ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ 12 ᱪᱟᱱᱟᱪ ᱨᱮᱱᱟᱜ ᱦᱩᱰᱤᱧ ᱜᱟᱭᱟᱱ ᱞᱚ ᱵᱤᱨ᱾ ᱱᱚᱣᱟ ᱜᱟᱭᱟᱱ ᱫᱚᱭ ᱚᱞ ᱟᱠᱟᱫᱟ ᱠᱷᱮᱨᱣᱟᱲ ᱥᱚᱨᱮᱱ ᱜᱚᱢᱠᱮ᱾ ᱟᱨ ᱛᱮᱦᱮᱧ ᱫᱚ ᱱᱚᱣᱟ ᱨᱮᱱᱟᱜ ᱡᱟᱦᱟᱸ MCQ ᱠᱩᱠᱞᱤ ᱛᱮᱞᱟ ᱢᱮᱱᱟᱜ ᱟᱠᱟᱫᱟ, ᱚᱱᱟ ᱠᱚᱵᱚᱱ ᱜᱟᱞᱢᱟᱨᱟᱣᱟ᱾ ᱪᱚᱞᱚ ᱛᱚᱵᱮ ᱯᱳᱭᱞᱳ ᱠᱩᱠᱞᱤ ᱵᱚᱱ ᱧᱮᱞ ᱞᱮᱜᱮ᱾ ᱞᱚ ᱵᱤᱨ ᱫᱚ, ᱞᱚ ᱵᱤᱨ ᱵᱤᱪᱟᱹᱨ ᱫᱚ ᱦᱩᱭᱩᱜᱼᱟ ᱢᱟᱹᱡᱷᱤᱭᱟᱜ ᱟᱹᱭᱩᱨ ᱛᱮ, ᱜᱚᱰᱮᱛᱟᱜ ᱟᱹᱭᱩᱨ ᱛᱮ, ᱫᱮᱥ ᱯᱟᱨᱜᱟᱱᱟᱣᱟᱜ ᱟᱹᱭᱩᱨ ᱛᱮ ᱟᱨ ᱫᱤᱥᱚᱢ ᱜᱚᱰᱮᱛᱟᱜ ᱟᱹᱭᱩᱨ ᱛᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱞᱚ ᱵᱤᱨ ᱵᱤᱪᱟᱹᱨ ᱫᱚ ᱦᱩᱭᱩᱜᱼᱟ ᱫᱤᱥᱚᱢ ᱯᱟᱨᱜᱟᱱᱟᱣᱟᱜ ᱟᱹᱭᱩᱨ ᱛᱮ᱾ 3 ᱱᱟᱢᱵᱟᱨ ᱚᱯᱥᱮᱱ ᱨᱮᱱᱟᱜ ᱡᱟᱦᱟᱸ ᱢᱮᱱᱟᱜ ᱟᱠᱟᱫᱟ, ᱚᱱᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨ ᱫᱚᱥᱟᱨ ᱠᱩᱠᱞᱤ ᱵᱚᱱ ᱧᱮᱞᱟ, ᱞᱚ ᱵᱤᱨ ᱠᱟᱹᱦᱱᱤ ᱫᱚᱭ ᱚᱞ ᱟᱠᱟᱫᱟ ᱟᱫᱤᱛᱛᱚ ᱢᱤᱛᱨᱚ ᱥᱟᱱᱛᱟᱞᱤ, ᱡᱚᱫᱩᱱᱟᱛᱷ ᱴᱩᱰᱩ ᱜᱚᱢᱠᱮ, ᱥᱟᱨᱚᱫᱟ ᱯᱨᱚᱥᱟᱫᱽ ᱠᱤᱥᱠᱩ ᱜᱚᱢᱠᱮ, ᱠᱷᱮᱨᱣᱟᱞ ᱥᱚᱨᱮᱱ ᱜᱚᱢᱠᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 4 ᱨᱮᱱᱟᱜ, ᱢᱮᱱᱫᱚ ᱞᱚ ᱵᱤᱨ ᱜᱟᱭᱟᱱ ᱫᱚᱭ ᱚᱞ ᱟᱠᱟᱫᱟ ᱠᱷᱮᱨᱣᱟᱞ ᱥᱚᱨᱮᱱ ᱜᱚᱢᱠᱮ᱾ ᱤᱱᱟᱹ ᱯᱚᱨᱮ 3 ᱱᱟᱢᱵᱟᱨ ᱠᱩᱠᱞᱤ ᱵᱚᱱ ᱧᱮᱞᱟ, ᱞᱚ ᱵᱤᱨ ᱵᱤᱪᱟᱹᱨ ᱫᱚ ᱦᱩᱭᱩᱜᱼᱟ ᱟᱛᱳ ᱨᱮ, ᱥᱮᱸᱫᱽᱨᱟ ᱵᱤᱨ ᱨᱮᱭᱟᱜ ᱜᱤᱯᱤᱛᱤᱡ ᱴᱟᱺᱰᱤ ᱨᱮ, ᱵᱤᱨ ᱨᱮ ᱟᱨ ᱚᱠᱟ ᱨᱮᱦᱚᱸ ᱵᱟᱝ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱫᱚᱥᱟᱨ ᱨᱮᱱᱟᱜ, ᱥᱮᱸᱫᱽᱨᱟ ᱵᱤᱨ ᱨᱮᱭᱟᱜ ᱜᱤᱯᱤᱛᱤᱡ ᱴᱟᱺᱰᱤ ᱨᱮ ᱞᱚ ᱵᱤᱨ ᱵᱤᱪᱟᱹᱨ ᱫᱚ ᱦᱩᱭᱩᱜᱼᱟ᱾ ᱤᱱᱟᱹ ᱯᱚᱨᱮ 3 ᱱᱟᱢᱵᱟᱨ ᱠᱩᱠᱞᱤ, ᱪᱮᱫ ᱨᱮᱭᱟᱜ ᱞᱮᱠᱷᱟ ᱫᱚ ᱥᱤᱠᱟᱹᱨᱤᱭᱟᱹ ᱜᱮᱠᱚ ᱵᱟᱰᱟᱭᱟ? ᱱᱚᱣᱟ ᱨᱮᱱᱟᱜ ᱚᱯᱥᱮᱱ ᱠᱚ ᱦᱮᱱᱟᱜᱼᱟ ᱥᱟᱨ, ᱟᱜ, ᱥᱟᱹᱞ ᱟᱨ ᱠᱟᱹᱯᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱥᱟᱹᱞ ᱥᱮᱨᱚᱢ, ᱢᱮᱱᱫᱚ 3 ᱱᱟᱢᱵᱟᱨ ᱡᱟᱦᱟᱸ ᱚᱯᱥᱮᱱ ᱢᱮᱱᱟᱜ ᱟᱠᱟᱫᱟ ᱥᱟᱹᱞ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ 5 ᱱᱟᱢᱵᱟᱨ ᱠᱩᱠᱞᱤ ᱵᱚᱱ ᱧᱮᱞᱟ, ᱚᱱᱚᱞᱤᱭᱟᱹ ᱥᱟᱹᱜᱩᱱ ᱥᱚᱨᱮᱱ ᱥᱟᱶᱛᱟ ᱨᱮᱱ ᱢᱟᱹᱱᱢᱤᱭᱟᱜ ᱡᱤᱭᱚᱱ ᱪᱩᱨᱤᱛ ᱡᱷᱟᱞᱠᱟᱣ ᱞᱮᱫᱟᱭ ᱥᱟᱶᱦᱮᱫ ᱥᱟᱠᱟᱢ ᱨᱮ᱾ ᱚᱱᱟ ᱫᱚ ᱚᱠᱟ ᱥᱟᱶᱦᱮᱫ ᱥᱟᱠᱟᱢ ᱨᱮ? ᱥᱟᱜᱮᱱ ᱥᱟᱠᱟᱢ ᱨᱮ, ᱥᱟᱹᱨᱫᱤ ᱥᱮᱸᱜᱮᱞ ᱨᱮ, ᱥᱟᱣᱟᱭ ᱨᱮ ᱟᱨ ᱮᱵᱷᱮᱱ ᱥᱟᱠᱣᱟ ᱨᱮ᱾ ᱥᱟᱹᱜᱩᱱ ᱥᱚᱨᱮᱱ, ᱚᱱᱚᱞᱤᱭᱟᱹ ᱥᱟᱹᱜᱩᱱ ᱥᱚᱨᱮᱱ ᱥᱟᱶᱛᱟ ᱨᱮᱱ ᱢᱟᱹᱱᱢᱤᱭᱟᱜ ᱡᱤᱭᱚᱱ ᱪᱩᱨᱤᱛ ᱮ ᱡᱷᱟᱞᱠᱟᱣ ᱞᱮᱫᱟᱭ ᱥᱟᱶᱦᱮᱫ ᱨᱮᱭᱟᱜ ᱚᱠᱟ ᱥᱟᱠᱟᱢ ᱨᱮ? ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱟ ᱨᱮᱱᱟᱜ ᱥᱟᱹᱨᱫᱤ ᱥᱮᱸᱜᱮᱞ ᱥᱟᱶᱦᱮᱫ ᱥᱟᱠᱟᱢ ᱨᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱦᱮᱱᱟᱜ ᱟᱠᱟᱫᱟ ᱡᱮ ᱠᱩᱰᱤᱭᱟᱹ ᱫᱚᱠᱚ ᱥᱮᱨᱮᱧᱟ, ᱠᱩᱰᱤᱭᱟᱹ ᱵᱷᱟᱸᱰᱟᱱ ᱨᱮ, ᱥᱮᱸᱫᱽᱨᱟ ᱨᱮ, ᱠᱟᱨᱟᱢ ᱨᱮ ᱟᱨ ᱡᱚᱢᱥᱤᱢ ᱨᱮ᱾ ᱠᱩᱰᱤᱭᱟᱹ ᱫᱚᱠᱚ ᱥᱮᱨᱮᱧᱟ, ᱚᱯᱥᱮᱱ ᱨᱮ ᱡᱟᱦᱟᱸ ᱢᱮᱱᱟᱜ ᱟᱠᱟᱫᱟ, ᱠᱩᱰᱤᱭᱟᱹ ᱫᱚᱠᱚ ᱥᱮᱨᱮᱧᱟ ᱵᱷᱟᱸᱰᱟᱱ ᱚᱠᱛᱮ᱾ ᱚᱯᱥᱮᱱ ᱚ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱠᱷᱮᱨᱣᱟᱞ ᱠᱚᱣᱟᱜ ᱵᱤᱪᱟᱹᱨ ᱨᱮᱫᱚ ᱵᱟᱝ ᱠᱚ ᱫᱩᱲᱩᱵᱼᱟ, ᱥᱮᱸᱜᱮᱞ ᱟᱛᱮᱫ, ᱫᱟᱜ ᱟᱛᱮᱫ, ᱟᱜᱼᱥᱟᱨ ᱠᱟᱹᱯᱤ ᱟᱛᱮᱫ ᱟᱨ ᱚᱠᱟ ᱦᱚᱸ ᱵᱟᱝ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱮᱸᱜᱮᱞ ᱟᱛᱮᱫ, ᱢᱮᱱᱫᱚ ᱚᱯᱥᱮᱱ ᱚ ᱨᱮ ᱡᱟᱦᱟᱸ ᱢᱮᱱᱟᱜ ᱟᱠᱟᱫᱟ ᱥᱮᱸᱜᱮᱞ ᱟᱛᱮᱫ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ᱾ ᱠᱷᱮᱨᱣᱟᱞ ᱠᱚᱣᱟᱜ ᱵᱤᱪᱟᱹᱨ ᱨᱮᱫᱚ ᱵᱟᱝ ᱠᱚ ᱫᱩᱲᱩᱵᱼᱟ ᱥᱮᱸᱜᱮᱞ ᱟᱛᱮᱫ, ᱚᱯᱥᱮᱱ ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱞᱚ ᱵᱤᱨ ᱥᱮᱸᱜᱮᱞ ᱛᱮ ᱟᱛᱟᱨᱚᱜ ᱠᱟᱱᱟᱭ᱾ ᱞᱚ ᱵᱤᱨ ᱥᱮᱸᱜᱮᱞ ᱛᱮ ᱟᱛᱟᱨᱚᱜ ᱠᱟᱱᱟᱭ ᱥᱚᱢᱟᱭ, ᱥᱟᱹᱜᱩᱱ, ᱢᱚᱫᱚᱱ ᱟᱨ ᱢᱩᱝᱜᱽᱞᱤ᱾ ᱱᱩᱠᱩ ᱠᱚ ᱢᱩᱫᱽᱨᱮ ᱚᱠᱚᱭ ᱞᱚ ᱵᱤᱨ ᱥᱮᱸᱜᱮᱞ ᱛᱮᱭ ᱟᱛᱟᱨᱚᱜ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱨᱮ ᱡᱟᱦᱟᱸᱭ ᱢᱮᱱᱟᱭ ᱠᱟᱫᱮᱭᱟ ᱥᱚᱢᱟᱭ, ᱦᱮᱸ, ᱩᱱᱤ ᱦᱩᱭᱩᱜ ᱠᱟᱱᱟᱭ ᱞᱚ ᱵᱤᱨ ᱨᱮᱭᱟᱜ ᱥᱮᱸᱜᱮᱞ ᱛᱮᱭ ᱟᱛᱟᱨᱚᱜ ᱠᱟᱱᱟ᱾ ᱚᱯᱥᱮᱱ ᱚ ᱨᱮ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨ ᱠᱩᱠᱞᱤ ᱢᱮᱱᱟᱜ ᱟᱠᱟᱫᱟ ᱡᱮ ᱟᱵᱚᱱᱟᱜ ᱱᱤᱫᱷᱟᱹᱱ ᱫᱚᱥᱟ ᱫᱚ ᱰᱮᱥ ᱠᱷᱟᱹᱛᱤᱨ, ᱨᱮᱸᱜᱮᱡ ᱠᱷᱟᱹᱛᱤᱨ, ᱱᱟᱦᱟᱪᱟᱨ ᱠᱷᱟᱹᱛᱤᱨ, ᱢᱩᱨᱩᱠ ᱠᱷᱟᱹᱛᱤᱨ ᱟᱨ ᱚᱠᱟ ᱦᱚᱸ ᱵᱟᱝ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 3 ᱨᱮᱱᱟᱜ, ᱢᱮᱱᱫᱚ ᱟᱵᱚᱱᱟᱜ ᱱᱤᱫᱷᱟᱹᱱ ᱫᱚᱥᱟ ᱫᱚ ᱢᱩᱨᱩᱠ ᱠᱷᱟᱹᱛᱤᱨ ᱦᱩᱭ ᱟᱠᱟᱱᱟ᱾ ᱛᱚ ᱛᱮᱦᱮᱧ ᱱᱚᱰᱮ ᱱᱚᱣᱟ ᱠᱚ ᱛᱟᱦᱮᱸ ᱠᱟᱱᱟ ᱡᱮ ᱵᱟᱝ, ᱥᱟᱨᱡᱚᱢ ᱜᱟᱲ ᱫᱚ ᱵᱟᱝ, ᱞᱚ ᱵᱤᱨ ᱦᱩᱰᱤᱧ ᱜᱟᱭᱟᱱ ᱠᱷᱚᱱᱟᱜ ᱡᱟᱦᱟᱸ MCQ ᱠᱩᱠᱞᱤ ᱛᱮᱞᱟ ᱟᱠᱷᱲᱟ, ᱛᱚ ᱢᱟ ᱮᱱᱠᱷᱟᱱ ᱱᱚᱰᱮ ᱜᱮ ᱢᱩᱪᱟᱹᱫᱚᱜ ᱠᱟᱱᱟ᱾